ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱚᱭᱩᱨᱵᱷᱚᱸᱡᱽ ᱵᱚᱱᱫ᱾ ᱛᱮᱦᱮᱧᱟᱜ ᱰᱮᱴ ᱫᱚ ᱦᱩᱭᱩᱜ ᱠᱟᱱᱟ 20 ᱛᱟᱹᱨᱤᱠᱷ᱾ ᱞᱟᱜᱟᱛᱟᱨ ᱠᱤᱪᱷᱩ ᱫᱤᱱ ᱦᱩᱭᱱᱟ, ᱟᱭᱢᱟ ᱜᱟᱱ ᱥᱳᱥᱟᱞ ᱢᱤᱰᱤᱭᱟ ᱠᱚᱨᱮ ᱢᱤᱫᱴᱮᱱ ᱠᱟᱛᱷᱟ ᱜᱮ ᱨᱟᱠᱟᱵᱚᱜ ᱠᱟᱱᱟ, ᱟᱨ ᱚᱱᱟ ᱜᱷᱚᱴᱚᱱᱟ ᱫᱚ ᱦᱩᱭᱩᱜ ᱠᱟᱱᱟ ᱵᱚᱦᱚᱲᱫᱟ ᱨᱮ, ᱵᱷᱚᱸᱡᱽ ᱫᱤᱥᱚᱢ ᱨᱮᱱᱟᱜ ᱵᱚᱦᱚᱲᱫᱟ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱢᱤᱫ ᱟᱹᱫᱤᱵᱟᱹᱥᱤ ᱠᱩᱲᱤ ᱪᱮᱛᱟᱱ ᱨᱮ ᱡᱟᱦᱟᱸ ᱱᱟᱦᱟᱪᱟᱨ ᱦᱩᱭ ᱞᱮᱱᱟ ᱛᱩᱲᱩᱠ ᱯᱟᱥᱴᱟ ᱠᱷᱚᱱ, ᱢᱮᱱᱫᱚ ᱟᱹᱫᱤᱵᱟᱹᱥᱤ ᱟᱵᱚ ᱥᱟᱱᱛᱟᱲ ᱠᱩᱲᱤ ᱪᱮᱛᱟᱱ ᱨᱮ ᱡᱟᱦᱟᱸ ᱱᱟᱦᱟᱪᱟᱨ ᱦᱩᱭ ᱞᱮᱱᱟ, ᱚᱱᱟ ᱨᱮᱱᱟᱜ ᱯᱨᱚᱛᱤᱵᱟᱫ ᱠᱷᱟᱹᱛᱤᱨ ᱛᱮ ᱢᱟᱱᱮ ᱱᱮᱥᱱᱟᱞ NH ᱠᱚ ᱜᱷᱮᱨᱟᱣ ᱞᱮᱫᱼᱟ ᱟᱵᱚᱨᱮᱱ ᱟᱹᱫᱤᱵᱟᱹᱥᱤ ᱦᱚᱲ ᱠᱚ᱾ ᱢᱮᱱᱠᱷᱟᱱ ᱤᱱᱟᱹ ᱚᱠᱛᱚ ᱨᱮ ᱯᱩᱞᱤᱥ ᱯᱨᱚᱥᱟᱥᱚᱱ ᱦᱮᱡ ᱠᱟᱛᱮ ᱩᱱᱠᱩᱭ ᱚᱫᱷᱟᱣ ᱠᱮᱫ ᱠᱚᱣᱟᱭ, ᱫᱚᱢᱟᱣ ᱠᱮᱫ ᱠᱚᱣᱟᱭ᱾ ᱛᱚ ᱱᱚᱜᱼᱚᱭ ᱱᱚᱝᱠᱟ ᱩᱱᱠᱩ ᱵᱷᱤᱛᱤᱨ ᱨᱮ ᱜᱷᱟᱢᱟᱜᱷᱚᱴ ᱞᱟᱹᱲᱦᱟᱹᱭ ᱦᱩᱭᱱᱟ, ᱤᱱᱟᱹ ᱛᱟᱞᱟᱨᱮ ᱩᱱᱠᱩᱣᱟᱜ ᱜᱟᱹᱰᱤ ᱠᱚᱠᱚ ᱨᱟᱹᱯᱩᱫ ᱠᱮᱜᱼᱟ᱾ ᱯᱩᱞᱤᱥ ᱟᱨᱦᱚᱸ ᱵᱚᱥ ᱠᱚᱛᱮ ᱠᱚ ᱦᱮᱡ ᱮᱱᱟ ᱟᱹᱰᱤᱜᱟᱱ᱾ ᱤᱱᱟᱹ ᱛᱟᱭᱚᱢ ᱟᱵᱚᱨᱮᱱ 34 ᱞᱳᱠ ᱠᱚ ᱤᱫᱤ ᱠᱮᱫ ᱠᱚᱣᱟ, ᱤᱫᱤ ᱠᱟᱛᱮ ᱱᱤᱛᱚᱜ ᱫᱷᱟᱹᱵᱤᱡ ᱵᱟᱠᱚ ᱟᱲᱟᱜ ᱞᱮᱫ ᱠᱚᱣᱟ᱾ ᱚᱱᱟ ᱤᱫᱤ ᱠᱟᱛᱮ ᱡᱚ ᱢᱚᱭᱩᱨᱵᱷᱚᱸᱡᱽ ᱨᱮᱱᱟᱜ ᱨᱟᱭᱨᱚᱝᱯᱩᱨ ᱵᱟᱡᱟᱨ ᱢᱮᱱᱟᱜᱼᱟ, ᱚᱱᱟ ᱨᱟᱭᱨᱚᱝᱯᱩᱨ ᱵᱟᱡᱟᱨ ᱨᱮᱱᱟᱜ ᱥᱚᱵ ᱠᱚᱞᱮᱠᱴᱚᱨ ᱚᱯᱷᱤᱥ ᱥᱟᱢᱱᱟ ᱨᱮ ᱫᱷᱟᱨᱚᱱᱟ ᱮᱢ ᱦᱩᱭ ᱞᱮᱱᱟ ᱡᱮ ᱱᱩᱠᱩ ᱫᱚ ᱟᱲᱟᱜ ᱠᱚᱯᱮ ᱵᱤᱱᱟᱹ ᱫᱚᱯᱷᱟ ᱛᱮ, ᱩᱱᱠᱩᱣᱟᱜ ᱫᱚ ᱪᱮᱫ ᱦᱚᱸ ᱵᱷᱩᱞ ᱵᱟᱹᱱᱩᱜ ᱠᱟᱜ᱾ ᱦᱮᱸ ᱦᱩᱸ ᱞᱟᱹᱭ ᱠᱟᱛᱮ ᱯᱨᱚᱥᱟᱥᱚᱱ ᱪᱮᱫ ᱦᱚᱸ ᱠᱟᱛᱷᱟ ᱵᱟᱭ ᱟᱸᱡᱚᱢ ᱞᱮᱜᱼᱟ᱾ ᱚᱱᱟ ᱠᱷᱟᱹᱛᱤᱨ ᱟᱭᱢᱟ ᱜᱟᱱ ᱥᱚᱝᱜᱚᱴᱷᱚᱱ ᱮᱠᱡᱩᱴ ᱟᱛᱮ, ᱟᱨ ᱱᱚᱝᱠᱟᱱ ᱚᱠᱛᱚ ᱨᱮᱫᱚ ᱮᱠᱡᱩᱴ ᱫᱚᱨᱠᱟᱨᱚᱜ ᱠᱟᱱᱟ᱾ ᱡᱩᱢᱤᱫ ᱫᱟᱲᱮ ᱜᱮ ᱡᱚᱛᱚ ᱠᱷᱚᱡ ᱢᱟᱨᱟᱝ ᱫᱟᱲᱮ ᱫᱚ᱾ ᱛᱚ ᱮᱠᱡᱩᱴ ᱠᱟᱛᱮ ᱵᱚᱱᱫ ᱰᱟᱠᱨᱟ ᱠᱚ ᱮᱢ ᱠᱮᱜᱼᱟ ᱫᱟᱨᱟᱭ ᱠᱟᱱ 20 ᱛᱟᱹᱨᱤᱠᱷ ᱦᱤᱞᱳᱜ, ᱢᱮᱱᱫᱚ 48 ᱜᱷᱚᱱᱴᱟ ᱵᱟᱠᱷᱨᱟ, 20 ᱟᱨ 21, ᱵᱟᱨᱥᱤᱧ ᱵᱟᱠᱷᱨᱟ ᱵᱚᱱᱫ ᱛᱟᱦᱮᱱᱟ᱾ ᱟᱨ ᱱᱚᱣᱟ ᱵᱚᱱᱫ ᱨᱮ ᱥᱟᱱᱟᱢ ᱫᱚᱢᱮᱞ ᱫᱚᱢᱮᱞ ᱥᱟᱱᱛᱟᱲ ᱦᱚᱲ, ᱟᱹᱫᱤᱵᱟᱹᱥᱤ ᱦᱚᱲ ᱡᱷᱚᱛᱚ ᱢᱮᱥᱟ ᱠᱟᱛᱮ, ᱥᱮᱢᱞᱮᱫ ᱠᱟᱛᱮ ᱱᱚᱣᱟ ᱵᱚᱱᱫ ᱰᱟᱠᱨᱟ ᱵᱚᱱ ᱥᱟᱠᱥᱮᱥ ᱢᱟ᱾ ᱢᱮᱱᱫᱚ ᱡᱟᱦᱟᱸ ᱛᱤᱱᱟᱹᱜ ᱜᱮ ᱟᱹᱫᱤᱵᱟᱹᱥᱤ ᱦᱟᱸᱜ ᱱᱤᱛᱚᱜ ᱢᱮᱱᱟᱜ ᱠᱟᱜ ᱵᱚᱱᱟ, ᱡᱷᱚᱛᱚ ᱦᱚᱲ ᱵᱚᱱ ᱥᱮᱴᱮᱨᱚᱜ ᱢᱟ, ᱥᱮᱴᱮᱨ ᱠᱟᱛᱮ ᱵᱚᱱ ᱵᱚᱱᱫ ᱢᱟ᱾ ᱛᱮᱦᱮᱧᱟᱜ ᱰᱮᱴ, ᱱᱚᱣᱟ ᱫᱚ ᱦᱟᱸᱜ ᱵᱷᱤᱰᱤᱭᱳ ᱫᱚ ᱦᱟᱸᱜ ᱟᱹᱰᱤ ᱧᱩᱛ ᱨᱮ ᱦᱟᱸᱜ ᱤᱧ ᱵᱮᱱᱟᱣᱮᱫᱼᱟ, ᱥᱮᱛᱟᱜ ᱢᱟᱲᱟᱝ ᱨᱮ ᱦᱟᱸᱜ ᱤᱧ ᱟᱯᱞᱳᱰ ᱠᱟᱜ ᱠᱟᱱᱟ᱾ ᱛᱚ ᱤᱧᱟᱹᱜ ᱞᱟᱹᱭ ᱱᱤᱱᱟᱹᱜ ᱛᱟᱦᱮᱱ ᱠᱟᱱᱟ, ᱞᱟᱹᱭ ᱫᱚ ᱱᱚᱣᱟ ᱠᱟᱱᱟ, ᱟᱵᱚ ᱡᱟᱦᱟᱸ ᱛᱤᱱ ᱚᱠᱛᱚ ᱨᱮᱜᱮ ᱞᱟᱹᱲᱦᱟᱹᱭ ᱵᱚᱱ ᱟᱬᱜᱚᱱ ᱠᱟᱱᱟ ᱥᱮ, ᱜᱚᱴᱟ ᱥᱮᱱ ᱜᱮ ᱩᱭᱦᱟᱹᱨ ᱵᱷᱟᱵᱽᱱᱟ ᱫᱚᱨᱠᱟᱨ᱾ ᱟᱵᱚ ᱢᱤᱫ ᱯᱟᱥᱴᱟ ᱵᱚᱱ ᱩᱭᱦᱟᱹᱨᱮᱜᱼᱟ, ᱚᱱᱟ ᱠᱷᱟᱹᱛᱤᱨ ᱢᱤᱢᱤᱫᱴᱟᱝ ᱠᱮᱥ ᱨᱮᱵᱚᱱ ᱦᱟᱨᱟᱜ ᱠᱟᱱᱟ᱾ ᱦᱟᱨᱟᱣ ᱢᱟ ᱦᱟᱸᱜ ᱚᱱᱟ ᱵᱟᱹᱧ ᱞᱟᱹᱭᱟ, ᱦᱩᱭ ᱫᱟᱲᱮᱭᱟᱜᱼᱟ ᱟᱵᱚᱣᱟᱜ ᱱᱟᱥᱮ ᱱᱟᱥᱮ ᱵᱷᱩᱞ ᱛᱟᱦᱮᱱ ᱠᱟᱱᱟ᱾ ᱵᱷᱩᱞ ᱫᱚ ᱱᱚᱜᱼᱚᱭ ᱡᱮ ᱡᱟᱦᱟᱸ ᱜᱷᱚᱴᱚᱱᱟ ᱜᱷᱚᱴᱟᱭᱮᱱᱟ, ᱡᱮ ᱟᱵᱚ ᱥᱴᱨᱟᱭᱤᱠ ᱞᱮᱜᱼᱟ ᱠᱚ ᱟᱵᱚᱨᱮᱱ ᱵᱚᱭᱦᱟ ᱵᱩᱦᱤᱱ ᱠᱚ, ᱫᱟᱞ ᱦᱚᱪᱚᱭᱮᱱᱟ ᱠᱚ, ᱯᱩᱞᱤᱥ ᱠᱚ ᱦᱮᱡ ᱮᱱᱟ, ᱠᱤᱪᱷᱩ ᱜᱟᱱ ᱯᱩᱞᱤᱥ ᱢᱟᱲᱟᱝ ᱠᱚ ᱛᱟᱦᱮᱸ ᱠᱟᱱᱟ, ᱤᱱᱟᱹ ᱯᱚᱨᱮ ᱦᱮᱡ ᱱᱟᱠᱚ ᱵᱚᱥ ᱠᱚᱛᱮ, ᱤᱱᱟᱹ ᱯᱚᱨᱮ ᱱᱩᱠᱩ ᱠᱚ ᱥᱟᱢᱵᱟᱣ ᱠᱮᱫ ᱠᱚᱣᱟ ᱠᱚ, ᱫᱟᱞ ᱠᱮᱫ ᱠᱚᱣᱟ ᱟᱨ ᱠᱚ ᱤᱫᱤ ᱠᱮᱫ ᱠᱚᱣᱟ᱾ ᱛᱚ ᱱᱚᱜᱼᱚᱭ ᱱᱚᱣᱟ ᱠᱚ ᱠᱟᱹᱴᱤᱡ ᱠᱟᱹᱴᱤᱡ ᱵᱷᱩᱞ ᱛᱟᱦᱮᱱ ᱠᱟᱱ ᱛᱟᱵᱚᱱᱟ᱾ ᱠᱟᱹᱴᱤᱡ ᱠᱟᱹᱴᱤᱡ ᱵᱷᱩᱞ ᱢᱮᱱ ᱫᱚ ᱟᱵᱚ ᱡᱩᱫᱤ ᱵᱚᱱ ᱥᱴᱨᱟᱭᱤᱠ ᱮᱜᱼᱟ, ᱛᱚ ᱢᱟᱭᱤᱱᱰ ᱨᱮ ᱯᱷᱤᱠᱥ ᱫᱚᱨᱠᱟᱨ, ᱛᱮᱦᱮᱧ ᱫᱚ ᱥᱮᱛᱟᱜ ᱠᱷᱚᱱ ᱟᱹᱭᱩᱵ ᱫᱷᱟᱹᱵᱤᱡ ᱱᱚᱰᱮ ᱜᱮ ᱦᱟᱸᱜ ᱵᱚᱱ ᱛᱟᱦᱮᱱᱟ᱾ ᱚᱱᱟ ᱦᱤᱥᱟᱹᱵ ᱛᱮ ᱯᱨᱤᱯᱮᱭᱟᱨ ᱠᱟᱛᱮᱫ ᱵᱚᱱ ᱪᱟᱞᱟᱣ ᱠᱚᱜᱼᱟ ᱥᱮᱛᱟᱜ ᱠᱷᱚᱱ ᱟᱹᱭᱩᱵ ᱫᱷᱟᱹᱵᱤᱡ᱾ ᱡᱮ ᱛᱟᱞᱟ ᱨᱮ ᱦᱟᱸᱜ ᱦᱚᱸ ᱛᱤᱠᱤᱱ ᱫᱷᱟᱹᱵᱤᱡ ᱵᱚᱱ ᱫᱟᱬᱟ ᱵᱟᱲᱟ ᱠᱮᱫ ᱛᱮᱵᱚᱱ ᱩᱴᱷᱟᱹᱣ ᱪᱟᱵᱟᱜᱼᱟ ᱚᱲᱟᱜ ᱛᱮ, ᱟᱨ ᱡᱟᱦᱟᱸ ᱠᱚ ᱥᱟᱨᱮᱡᱚᱜᱼᱟ ᱯᱩᱞᱤᱥ ᱠᱚ ᱦᱤᱡᱩᱜᱼᱟ, ᱩᱱᱠᱩ ᱠᱚ ᱜᱚᱜ ᱤᱫᱤ ᱠᱚᱣᱟ᱾ ᱱᱚᱜᱼᱚ ᱱᱚᱣᱟ ᱵᱷᱩᱞ ᱟᱞᱚ ᱵᱚᱱ ᱠᱚᱨᱟᱣ ᱢᱟ᱾ ᱟᱵᱚ ᱡᱩᱫᱤ ᱵᱚᱱ ᱠᱚᱨᱟᱣᱮᱫᱼᱟ, ᱵᱷᱟᱹᱜᱤ ᱴᱷᱤᱠ ᱵᱚᱱ ᱠᱚᱨᱟᱣ ᱢᱟ, ᱥᱮᱛᱟᱜ ᱠᱷᱚᱱ ᱟᱹᱭᱩᱵ ᱫᱷᱟᱹᱵᱤᱡ ᱚᱸᱰᱮ ᱯᱩᱨᱟᱹ ᱡᱷᱚᱛᱚ ᱦᱚᱲ ᱥᱟᱢᱮᱞᱟᱭ ᱛᱟᱦᱮᱸ ᱫᱚᱨᱠᱟᱨ, ᱛᱟᱦᱮᱸᱭᱮᱱᱟ ᱵᱚᱱ᱾ ᱛᱟᱯᱚᱨᱮ ᱦᱩᱭᱩᱜ ᱠᱟᱱᱟ, ᱟᱵᱚ ᱱᱮᱜᱮᱴᱤᱵᱷ ᱠᱟᱛᱷᱟ ᱦᱚᱸᱵᱚᱱ ᱩᱭᱦᱟᱹᱨᱟ, ᱯᱚᱡᱤᱴᱤᱵᱷ ᱠᱟᱛᱷᱟ ᱫᱚ ᱥᱟᱠᱥᱮᱥ ᱠᱟᱛᱷᱟ᱾ ᱫᱷᱚᱨᱚ ᱡᱮ ᱟᱵᱚᱣᱟᱜ ᱥᱟᱠᱥᱮᱥ ᱮᱱᱟ, ᱥᱚᱨᱠᱟᱨᱮ ᱟᱸᱡᱚᱢ ᱠᱮᱜᱼᱟ, ᱟᱹᱰᱤ ᱵᱮᱥ ᱠᱟᱛᱷᱟ᱾ ᱥᱚᱨᱠᱟᱨ ᱡᱩᱫᱤ ᱵᱟᱭ ᱟᱸᱡᱚᱢᱟᱭ, ᱯᱨᱚᱥᱟᱥᱚᱱ ᱦᱮᱡ ᱠᱟᱛᱮ ᱚᱫᱷᱟᱣ ᱵᱚᱱᱟᱭ᱾ ᱚᱫᱷᱟᱣ ᱟᱭᱢᱟ ᱜᱟᱱ ᱥᱤᱥᱴᱮᱢ ᱢᱮᱱᱟᱜ ᱠᱟᱜᱼᱟ ᱚᱫᱷᱟᱣ ᱨᱮᱱᱟᱜ᱾ ᱟᱭᱢᱟ ᱜᱟᱱ ᱯᱩᱞᱤᱥ ᱠᱚ ᱦᱤᱡᱩᱜᱼᱟ, ᱵᱟᱨᱭᱟ ᱯᱮᱭᱟ ᱵᱚᱥ ᱛᱮᱠᱚ ᱦᱤᱡᱩᱜᱼᱟ᱾ ᱢᱤᱫᱴᱮᱱ ᱵᱚᱥ ᱨᱮ ᱛᱤᱱᱟᱹᱜ ᱠᱚ ᱥᱟᱵᱼᱟ? 50 ᱞᱳᱠ ᱜᱮ ᱥᱟᱵ ᱛᱟᱵᱚᱱ ᱯᱮ, 50 ᱞᱳᱠ ᱫᱷᱚᱨᱟ ᱡᱳ, ᱯᱮᱭᱟ ᱵᱚᱥ ᱨᱮ ᱛᱚᱵᱮ 150 ᱞᱳᱠ᱾ ᱢᱚᱬᱮ ᱜᱚᱴᱟᱝ ᱵᱚᱥ ᱦᱩᱭ ᱦᱚᱪᱚᱱᱚᱜ, 50 ᱞᱳᱠ ᱠᱟᱛᱮᱫ ᱠᱷᱟᱱ 250 ᱞᱳᱠ ᱠᱚ ᱦᱩᱭᱩᱜ ᱠᱟᱱᱟ ᱯᱩᱞᱤᱥ᱾ ᱟᱹᱛᱩ ᱦᱚᱲ ᱫᱚ ᱪᱮᱫ 250 ᱞᱳᱠ? ᱟᱵᱚ ᱡᱚ ᱨᱟᱭᱨᱚᱝᱯᱩᱨ ᱮᱨᱤᱭᱟ ᱨᱮᱱ ᱦᱚᱲ ᱟᱨ ᱵᱟᱝ ᱡᱟᱦᱟᱸ ᱛᱤᱱᱟᱹᱜ ᱜᱮ ᱦᱟᱱᱛᱮ ᱱᱟᱛᱮ ᱠᱷᱚᱡ ᱠᱚ ᱡᱟᱣᱨᱟᱜ ᱛᱟᱵᱚᱱᱟ, ᱩᱱᱠᱩ ᱪᱮᱫ 250 ᱞᱳᱠ? ᱟᱹᱰᱤ ᱰᱷᱮᱨᱚᱜ ᱟᱠᱚ᱾ ᱛᱚᱵᱮ ᱫᱚ ᱚᱱᱠᱟ ᱡᱩᱫᱤ ᱵᱚᱱ ᱦᱤᱥᱟᱹᱵᱟ, ᱢᱤᱢᱤᱫᱴᱟᱝ ᱯᱩᱞᱤᱥ ᱯᱟᱹᱪᱷᱞᱟᱹ ᱨᱮ ᱢᱤᱢᱤᱫᱴᱟᱝ ᱦᱚᱲ ᱦᱚᱸ ᱵᱟᱠᱚ ᱯᱟᱲᱟᱜ ᱠᱟᱱᱟ᱾ ᱟᱵᱚ ᱫᱚ ᱢᱤᱢᱤᱫᱴᱟᱝ ᱯᱩᱞᱤᱥ ᱯᱟᱹᱪᱷᱞᱟᱹ ᱨᱮ ᱵᱟᱨ ᱯᱮ ᱦᱚᱲ, ᱢᱚᱬᱮ ᱦᱚᱲ ᱫᱷᱟᱹᱵᱤᱡ ᱦᱚᱸᱠᱚ ᱯᱟᱲᱟᱜ ᱠᱟᱱᱟ᱾ ᱚᱱᱠᱟ ᱡᱩᱫᱤ ᱵᱚᱱ ᱵᱷᱟᱜᱟ, ᱛᱚ ᱩᱱᱠᱩᱣᱟᱜ ᱥᱤᱥᱴᱮᱢ ᱦᱩᱭᱩᱜ ᱠᱟᱱᱟ ᱠᱚ ᱚᱫᱷᱟᱣ ᱠᱚᱣᱟ᱾ ᱡᱩᱫᱤ ᱡᱟᱦᱟᱱᱟᱜ ᱮᱴᱠᱮᱴᱚᱬᱮ ᱦᱩᱭᱩᱜᱼᱟ, ᱛᱚᱵᱮ ᱚᱫᱷᱟᱣ ᱦᱚᱪᱚᱜ ᱟᱵᱚᱱ, ᱟᱵᱚ ᱟᱹᱫᱤᱵᱟᱹᱥᱤ ᱦᱚᱲ ᱵᱚᱱ ᱚᱫᱷᱟᱣ ᱦᱚᱪᱚᱜᱼᱟ᱾ ᱪᱮᱫ ᱛᱮᱠᱚ ᱚᱫᱷᱟᱣ ᱠᱚᱣᱟ? ᱵᱟᱝ, ᱨᱩᱞ ᱵᱟᱹᱰᱤ ᱛᱮᱠᱚ ᱚᱫᱷᱟᱣ ᱦᱚᱪᱚ ᱠᱚᱣᱟ᱾ ᱟᱨ ᱚᱱᱠᱟᱱᱟᱜ ᱦᱟᱯᱟ ᱢᱟ ᱟᱭᱢᱟ ᱜᱟᱱ ᱢᱟᱫ ᱴᱷᱮᱸᱜᱟ ᱢᱟ ᱟᱵᱚ ᱚᱲᱟᱜ ᱠᱚᱨᱮ ᱯᱮᱨᱮᱡ ᱟᱠᱟᱱᱟ, ᱟᱹᱰᱤ ᱜᱟᱱ ᱯᱮᱨᱮᱡ ᱟᱠᱟᱱᱟ᱾ ᱛᱚ ᱪᱮᱫᱟᱜ ᱟᱫᱚ ᱢᱤᱢᱤᱫᱴᱟᱝ ᱥᱟᱵ ᱠᱟᱛᱮᱫ ᱵᱟᱵᱚᱱ ᱦᱤᱡᱩᱜᱼᱟ? ᱢᱤᱫᱴᱟᱝ ᱫᱚ ᱪᱮᱫᱟᱜ? ᱵᱟᱨᱭᱟ ᱯᱮᱭᱟ ᱥᱟᱵ ᱠᱟᱛᱮᱫ ᱦᱮᱡ ᱠᱟᱛᱮᱫ ᱟᱵᱚ ᱫᱚ ᱵᱟᱵᱚᱱ ᱛᱟᱯᱟᱢᱟ, ᱟᱵᱚ ᱫᱚ ᱵᱟᱵᱚᱱ ᱛᱟᱯᱟᱢᱟ᱾ ᱚᱱᱟ ᱫᱚᱵᱚᱱ ᱫᱚᱦᱚ ᱠᱟᱜᱼᱟ ᱥᱟᱺᱜᱤᱧ ᱧᱚᱜ ᱨᱮ, ᱚᱱᱟ ᱫᱚᱵᱚᱱ ᱫᱚᱦᱚ ᱠᱟᱜᱼᱟ᱾ ᱡᱚᱛᱚᱱ ᱡᱤᱱᱤᱥ ᱜᱮᱵᱚᱱ ᱤᱫᱤ ᱠᱟᱜᱼᱟ, ᱢᱮᱱᱠᱷᱟᱱ ᱵᱟᱵᱚᱱ ᱤᱭᱩᱡᱟ, ᱚᱱᱟ ᱫᱚᱵᱚᱱ ᱫᱚᱦᱚ ᱠᱟᱜᱼᱟ᱾ ᱠᱟᱹᱯᱤ, ᱛᱟᱨᱣᱟᱲᱤ, ᱟᱜ ᱥᱟᱨ ᱴᱷᱮᱡ ᱠᱷᱚᱡ ᱡᱷᱚᱛᱚᱱᱟᱜ ᱡᱤᱱᱤᱥ ᱜᱮ ᱤᱫᱤ ᱠᱟᱛᱮᱫ ᱵᱚᱱ ᱪᱟᱞᱟᱣ ᱠᱚᱜᱼᱟ᱾ ᱵᱤᱱᱴᱤ, ᱫᱟᱹᱣᱞᱤ, ᱠᱟᱹᱴᱨᱤ, ᱡᱟᱦᱟᱸ ᱛᱤᱱᱟᱹᱜ ᱜᱮ ᱡᱟᱦᱟᱱᱟᱜ ᱜᱮ ᱫᱟᱫᱟᱞ ᱡᱤᱱᱤᱥ ᱨᱮᱱᱟᱜ ᱤᱫᱤ ᱠᱟᱛᱮᱫ ᱵᱚᱱ ᱫᱚᱦᱚ ᱠᱟᱜᱼᱟ ᱢᱤᱫ ᱯᱟᱥᱴᱟ ᱨᱮ᱾ ᱥᱮᱛᱟᱜ ᱠᱷᱚᱡ ᱟᱹᱭᱩᱵ ᱫᱷᱟᱹᱵᱤᱡ ᱵᱚᱱ ᱛᱟᱦᱮᱱᱟ ᱥᱟᱱᱛᱤ ᱥᱨᱩᱝᱠᱷᱚᱞᱟ ᱛᱮ, ᱯᱚᱡᱤᱴᱤᱵᱷ ᱣᱮ ᱛᱮ ᱡᱩᱫᱤ ᱪᱟᱞᱟᱣᱮᱱᱟ, ᱟᱹᱰᱤ ᱵᱮᱥ ᱠᱟᱛᱷᱟ, ᱥᱚᱨᱠᱟᱨᱮ ᱟᱸᱡᱚᱢ ᱠᱮᱜᱼᱟᱭ, ᱵᱟᱥ, ᱵᱤᱱᱟᱹ ᱫᱚᱯᱷᱟ ᱛᱮ ᱩᱱᱠᱩᱭ ᱚᱰᱚᱠ ᱠᱮᱫ ᱠᱚᱣᱟᱭ᱾ ᱱᱚᱜᱼᱚ ᱱᱚᱣᱟ ᱫᱚ ᱴᱷᱤᱠ᱾ ᱟᱨ ᱡᱩᱫᱤ ᱥᱚᱨᱠᱟᱨ ᱡᱩᱫᱤ ᱯᱞᱟᱱ ᱠᱮᱜᱼᱟᱭ ᱱᱩᱠᱩ ᱟᱹᱫᱤᱵᱟᱹᱥᱤ ᱦᱚᱲ ᱚᱫᱷᱟᱣ ᱞᱮᱠᱷᱟᱱ ᱱᱩᱠᱩ ᱫᱚᱠᱚ ᱫᱟᱹᱲᱟ, ᱛᱚ ᱚᱱᱮ ᱚᱱᱠᱟᱱ ᱠᱮᱥ ᱨᱮᱫᱚ ᱩᱱᱠᱩ ᱦᱟᱸᱜ ᱮᱴᱟᱜ ᱯᱚᱱᱛᱷᱟ ᱠᱚ ᱟᱯᱞᱟᱭᱟ᱾ ᱮᱴᱟᱜ ᱫᱚ ᱚᱠᱟ? ᱟᱫᱚ ᱠᱚ ᱩᱱᱠᱩ ᱯᱞᱟᱴᱩᱱ ᱯᱞᱟᱴᱩᱱ ᱯᱷᱳᱨᱥ ᱠᱚ ᱦᱚᱦᱚ ᱟᱠᱚᱣᱟ, ᱢᱚᱬᱮ ᱛᱩᱨᱩᱭ ᱜᱚᱴᱟᱝ ᱜᱟᱹᱰᱤ ᱛᱮᱠᱚ ᱦᱤᱡᱩᱜᱼᱟ᱾ ᱡᱩᱫᱤ ᱚᱱᱠᱟ ᱠᱚ ᱟᱴᱟᱠᱮᱫ ᱵᱚᱱᱟ ᱟᱨ ᱚᱱᱠᱟ ᱡᱩᱫᱤ ᱠᱚ ᱦᱮᱡ ᱮᱱᱟ, ᱚᱫᱷᱟᱣ ᱠᱮᱫ ᱵᱚᱱᱟ ᱠᱚ, ᱚᱫᱷᱟᱣ ᱜᱮ ᱦᱟᱸᱜ, ᱵᱟᱱᱫᱩᱠ ᱠᱚᱛᱮ ᱢᱟ ᱵᱟᱠᱚ ᱴᱷᱩ ᱵᱚᱱᱟ, ᱚᱫᱷᱟᱣ ᱜᱮ ᱦᱟᱸᱜ᱾ ᱡᱩᱫᱤ ᱠᱚ ᱚᱫᱷᱟᱣ ᱠᱮᱫ ᱵᱚᱱᱟ, ᱟᱵᱚᱨᱮᱱ ᱦᱚᱲ ᱢᱟᱠᱚ ᱩᱱᱟᱹᱜ ᱰᱷᱮᱨᱟ, ᱛᱚ ᱥᱟᱢᱱᱟ ᱯᱟᱥᱴᱟ ᱨᱮᱜᱮ ᱥᱮᱱ ᱦᱮᱱᱟᱜ ᱠᱚᱣᱟ 100 ᱞᱳᱠ, 200 ᱞᱳᱠ᱾ ᱚᱫᱷᱟᱣ ᱦᱩᱭ ᱠᱟᱛᱮᱫ ᱩᱱᱠᱩ ᱡᱮᱠᱚ ᱥᱟᱢᱵᱟᱣ ᱠᱚᱫᱚ ᱜᱟᱹᱰᱤ ᱨᱮ, ᱚᱠᱟ ᱥᱮᱫ ᱠᱚ ᱤᱫᱤᱭᱟ? ᱵᱟᱨ ᱯᱟᱥᱴᱟ ᱜᱮ ᱦᱟᱸᱜ ᱥᱚᱲᱚᱠ ᱫᱚ ᱪᱟᱞᱟᱣ ᱠᱚᱜᱼᱟ, ᱯᱩᱱ ᱯᱟᱥᱴᱟ ᱫᱚ ᱵᱟᱝ ᱪᱟᱞᱟᱣ ᱠᱚᱜᱼᱟ ᱦᱟᱸᱜ, ᱪᱟᱨ ᱪᱷᱚᱠ ᱠᱚᱫᱚ ᱵᱟᱝ ᱛᱟᱦᱮᱸ ᱠᱚᱜᱼᱟ᱾ ᱱᱚᱛᱮ ᱪᱟᱞᱟᱜᱼᱟᱭ ᱵᱚᱦᱚᱲᱫᱟ ᱥᱮᱱ, ᱦᱟᱱᱟ ᱴᱟᱴᱟ ᱥᱮᱱᱮ ᱵᱚᱦᱚᱜᱟᱭ, ᱟᱨ ᱵᱟᱠᱷᱟᱡ ᱫᱚ ᱟᱨ ᱢᱤᱫᱴᱟᱝ ᱫᱚ ᱦᱩᱭᱩᱜ ᱠᱟᱱᱟ ᱵᱚᱦᱚᱲᱫᱟ ᱠᱤ ᱨᱟᱭᱨᱚᱝᱯᱩᱨ ᱯᱟᱥᱴᱟ ᱠᱷᱚᱡ ᱱᱟᱛᱮ ᱵᱚᱦᱚᱜᱟᱭ, ᱡᱟᱦᱟᱸ ᱥᱮᱫ ᱜᱮ ᱦᱟᱸᱜ ᱦᱟᱱᱛᱮ ᱱᱟᱛᱮ ᱟᱵᱚ ᱦᱟᱸᱜ ᱦᱚᱨ ᱛᱟᱞᱟᱨᱮ ᱢᱮᱱᱟᱜ ᱵᱚᱱ ᱠᱷᱟᱱ᱾ ᱛᱚ ᱡᱩᱫᱤ ᱦᱚᱸ ᱯᱩᱱᱭᱟᱹ ᱥᱚᱲᱚᱠ ᱦᱮᱱᱟᱜᱼᱟ, ᱴᱷᱤᱠ ᱜᱮᱭᱟ, ᱯᱩᱱᱭᱟᱹ ᱥᱚᱲᱚᱠ ᱡᱟᱠ ᱵᱚᱱ ᱵᱚᱱᱫ ᱜᱚᱫ ᱠᱟᱜ ᱢᱟ᱾ ᱵᱚᱱᱫ ᱢᱮᱱ ᱫᱚ ᱦᱟᱱᱛᱮ ᱨᱮᱦᱚᱸ 200 ᱞᱳᱠ ᱜᱟᱱ, ᱱᱟᱛᱮ ᱨᱮ 200 ᱞᱳᱠ ᱜᱟᱱ, ᱱᱟᱛᱮ ᱨᱮ 200 ᱞᱳᱠ ᱜᱟᱱ, ᱱᱟᱛᱮ ᱨᱮ 200 ᱞᱳᱠ ᱜᱟᱱ᱾ 200 ᱫᱚ ᱪᱮᱫᱟᱜ? 500, 1000 ᱞᱳᱠ ᱠᱟᱛᱮ, ᱦᱟᱱᱛᱮ ᱨᱮ 1000, ᱱᱟᱛᱮ ᱨᱮ 1000, ᱱᱟᱛᱮ ᱨᱮ 1000, ᱯᱩᱱ ᱯᱟᱥᱴᱟ ᱛᱮ ᱡᱩᱫᱤ ᱦᱚᱨ ᱵᱚᱱ ᱵᱚᱱᱫ ᱜᱚᱫ ᱠᱟᱜᱼᱟ, ᱛᱚ ᱩᱱᱠᱩ ᱡᱮᱠᱚ ᱥᱟᱢᱵᱟᱣ ᱠᱚᱫᱚ ᱜᱟᱹᱰᱤ ᱨᱮ, ᱚᱠᱟ ᱥᱮᱫ ᱠᱚ ᱤᱫᱤ ᱠᱚᱣᱟ? ᱚᱠᱟ ᱥᱮᱫ ᱠᱚ ᱤᱫᱤ ᱠᱚᱣᱟ? ᱡᱩᱫᱤ ᱫᱟᱹᱲ ᱥᱮᱱ ᱟᱛᱮᱫ ᱚᱱᱟ ᱵᱚᱥ ᱡᱩᱫᱤ ᱵᱚᱱ ᱛᱩᱞ ᱜᱚᱫ ᱠᱟᱜᱼᱟ, ᱜᱷᱚᱲᱟ ᱠᱟᱛᱮᱫ ᱵᱚᱱ ᱤᱫᱤᱭᱟ ᱦᱟᱱᱟ ᱵᱟᱹᱫᱽ ᱵᱟᱹᱭᱦᱟᱹᱲ ᱥᱮᱫ, ᱵᱤᱨ ᱞᱟᱴᱟ ᱥᱮᱫ ᱵᱚᱱ ᱜᱷᱚᱲᱟ ᱤᱫᱤ ᱜᱚᱫ ᱠᱟᱜᱼᱟ, ᱡᱩᱫᱤ ᱵᱚᱱ ᱪᱟᱦᱟᱣ ᱠᱷᱟᱱ᱾ ᱪᱮᱫᱟᱜ ᱥᱮ ᱮᱠᱚᱛᱟ ᱵᱚᱲᱚ, ᱟᱹᱰᱤ ᱢᱟᱨᱟᱝ ᱵᱚᱲᱚ ᱠᱟᱱᱟ᱾ ᱟᱫᱚ ᱚᱱᱮ ᱚᱱᱟ ᱠᱚᱜᱮ ᱟᱵᱚ ᱪᱮᱫ ᱠᱷᱟᱹᱞᱤ ᱵᱚᱱ ᱪᱟᱞᱟᱜ ᱠᱟᱱᱟ, ᱞᱟᱹᱲᱦᱟᱹᱭ ᱟᱵᱚᱱ, ᱢᱤᱫᱴᱟᱝ ᱦᱚᱸ ᱢᱤᱫᱴᱟᱝ ᱵᱚᱱ ᱥᱴᱨᱟᱭᱤᱠ ᱮᱜᱼᱟ, ᱡᱤᱛᱠᱟᱹᱨᱚᱜ ᱠᱟᱱᱟ ᱵᱚᱱ, ᱵᱮᱥ, ᱵᱟᱵᱚᱱ ᱡᱤᱛᱠᱟᱹᱨᱚᱜ ᱠᱟᱱᱟ, ᱡᱩᱫᱤ ᱠᱚ ᱚᱫᱷᱟᱭ ᱵᱚᱱᱟ, ᱦᱟᱱᱛᱮ ᱱᱟᱛᱮ ᱠᱚ ᱫᱟᱹᱲ ᱪᱟᱵᱟᱭᱮᱜᱼᱟ, ᱚᱱᱟ ᱠᱮᱥ ᱨᱮ ᱟᱵᱚᱣᱟᱜ ᱯᱞᱟᱱ ᱪᱮᱫ ᱦᱚᱸ ᱵᱟᱝ ᱛᱟᱦᱮᱱ ᱠᱟᱱᱟ᱾ ᱯᱞᱟᱱ ᱮ ᱢᱟ ᱛᱟᱦᱮᱱ ᱠᱟᱱᱟ, ᱯᱞᱟᱱ ᱵᱤ ᱢᱟ ᱵᱟᱝ ᱛᱟᱦᱮᱱ ᱠᱟᱱᱟ᱾ ᱤᱱᱟᱹ ᱯᱚᱨᱮ ᱠᱚ ᱥᱟᱢᱵᱟᱣᱮᱫ ᱠᱚᱣᱟ ᱠᱚ, ᱤᱫᱤᱭᱮᱫ ᱠᱚᱣᱟ᱾ ᱥᱟᱢᱵᱟᱣ ᱫᱷᱟᱹᱵᱤᱡ ᱦᱚᱸ ᱴᱷᱤᱠ ᱜᱮᱭᱟ, ᱥᱟᱢᱵᱟᱣ ᱦᱚᱪᱚᱱᱚᱜ ᱠᱚ, ᱜᱟᱹᱰᱤ ᱚᱠᱟ ᱥᱮᱱ ᱛᱮ ᱤᱫᱤᱭᱟᱭ? ᱜᱟᱹᱰᱤ ᱵᱟᱵᱚᱱ ᱟᱲᱟᱜᱟ, ᱜᱟᱹᱰᱤ ᱵᱚᱱ ᱜᱷᱮᱨᱟᱣᱟ᱾ ᱢᱟ ᱩᱱᱤ ᱥᱟᱢᱵᱟᱣ ᱠᱮᱫ ᱠᱚᱣᱟᱭ ᱛᱚ, ᱛᱟᱯᱚᱨᱮ ᱜᱟᱹᱰᱤ ᱵᱚᱱ ᱜᱷᱮᱨᱟᱣᱟ᱾ ᱚᱱᱟ ᱜᱟᱹᱰᱤ ᱜᱷᱮᱨᱟᱣᱟᱜ ᱡᱤᱱᱤᱥ ᱦᱚᱸᱵᱚᱱ ᱟᱹᱜᱩ ᱠᱟᱜᱼᱟ, ᱢᱟᱨᱟᱝ ᱢᱟᱨᱟᱝ ᱢᱟᱫ ᱡᱚ ᱚᱲᱟᱜ ᱠᱚᱨᱮ ᱢᱮᱱᱟᱜ ᱠᱟᱜᱼᱟ, ᱟᱹᱛᱩ ᱫᱤᱥᱚᱢ ᱠᱚᱨᱮ ᱢᱟᱫ ᱠᱚ ᱟᱹᱜᱩ ᱠᱟᱛᱮ ᱜᱷᱮᱨᱟᱣ ᱫᱚᱨᱠᱟᱨ, ᱫᱷᱤᱨᱤ ᱠᱚ ᱟᱹᱜᱩ ᱠᱟᱛᱮ ᱜᱷᱮᱨᱟᱣ ᱫᱚᱨᱠᱟᱨ᱾ ᱢᱟ ᱚᱠᱟ ᱥᱮᱱ ᱛᱮᱢ ᱤᱫᱤᱭᱮᱜᱼᱟ? ᱢᱟᱱᱮ ᱩᱱᱤ ᱫᱚ ᱯᱩᱞᱤᱥ ᱥᱴᱮᱥᱚᱱ ᱜᱮ ᱟᱞᱚᱢ ᱥᱮᱴᱮᱨ ᱦᱚᱪᱚᱭᱟ᱾ ᱯᱩᱞᱤᱥ ᱥᱴᱮᱥᱚᱱᱮ ᱥᱮᱴᱮᱨᱟᱭ ᱛᱚᱵᱮ ᱛᱚ ᱠᱳᱨᱴᱮ ᱯᱷᱚᱨᱣᱟᱨᱰᱟᱭ ᱠᱤ ᱟᱨ ᱪᱮᱫ ᱠᱚᱭ ᱪᱤᱠᱟᱹᱭᱟᱭ᱾ ᱟᱢ ᱫᱚ ᱦᱟᱱᱛᱮ ᱫᱷᱟᱹᱵᱤᱡ ᱜᱮ ᱟᱞᱚᱢ ᱥᱮᱴᱮᱨ ᱦᱚᱪᱚᱭᱟ, ᱟᱢ ᱫᱚ ᱟᱛᱨᱟ ᱨᱮᱜᱮ ᱩᱱᱤ ᱫᱚ ᱫᱚᱦᱚᱭ ᱢᱮ, ᱚᱸᱰᱮ ᱜᱮ, ᱚᱸᱰᱮ ᱠᱷᱚᱡ ᱜᱮ ᱟᱞᱚᱢ ᱞᱟᱲᱟᱣ ᱦᱚᱪᱚᱭᱟ, ᱜᱚᱴᱟ ᱮᱥᱮᱫ ᱜᱚᱫ ᱠᱟᱭ ᱢᱮ, ᱚᱠᱟ ᱥᱮᱱ ᱛᱮ ᱤᱫᱤᱭᱟᱭ᱾ ᱟᱨ ᱟᱯᱱᱟᱨ 4000, 5000 ᱦᱚᱲ, ᱟᱠᱚ ᱟᱨ ᱚᱠᱟ 200, 300 ᱦᱚᱲ, ᱯᱩᱱᱭᱟᱹ ᱜᱟᱹᱰᱤ, ᱢᱚᱬᱮ ᱜᱚᱴᱟᱝ ᱜᱟᱹᱰᱤ ᱛᱮᱠᱚ ᱦᱮᱡ ᱠᱚᱜᱼᱟ, ᱤᱱᱠᱩ ᱦᱚᱸ ᱵᱟᱵᱚᱱ ᱢᱟᱱᱮ ᱡᱚᱵᱫᱷᱚ ᱫᱟᱲᱮᱭᱟᱠᱚᱣᱟ᱾ ᱛᱚ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱛᱚ ᱡᱚᱵᱫᱚ ᱨᱮᱱᱟᱜ ᱯᱞᱟᱱ ᱫᱚ ᱟᱹᱰᱤ ᱜᱟᱱ ᱦᱮᱱᱟᱜ ᱠᱟᱜᱼᱟ, ᱢᱮᱱᱠᱷᱟᱱ ᱟᱵᱚ ᱢᱤᱫᱴᱟᱝ ᱥᱤᱥᱴᱮᱢᱮᱴᱤᱠ ᱣᱮ ᱛᱮᱵᱚᱱ ᱪᱟᱞᱟᱜ ᱠᱷᱟᱱ ᱫᱚᱠᱚ ᱡᱚᱵᱫᱚᱜ ᱜᱮᱭᱟ᱾ ᱟᱨ ᱡᱩᱫᱤ ᱢᱤᱫᱴᱷᱮᱡ ᱡᱚᱛᱚ ᱦᱚᱲ ᱵᱚᱱ ᱡᱟᱣᱨᱟ ᱠᱚᱜᱼᱟ, ᱡᱚᱛᱚ ᱦᱚᱲ, ᱛᱟᱯᱚᱨᱮ ᱚᱱᱮ ᱛᱟᱞᱟᱨᱮ ᱟᱫᱚ ᱵᱷᱤᱲ ᱵᱷᱟᱝᱲᱟᱜ ᱟᱵᱚᱱ, ᱦᱟᱱᱛᱮ ᱱᱟᱛᱮ ᱫᱟᱠᱟ ᱡᱚᱢ ᱠᱚᱵᱚᱱ ᱩᱴᱷᱟᱹᱜᱼᱟ, ᱤᱱᱟᱹ ᱚᱠᱛᱚ ᱨᱮ ᱟᱫᱚ ᱡᱚᱠᱷᱚᱱ ᱠᱚ ᱦᱤᱡᱩᱜᱼᱟ, ᱚᱫᱷᱟᱣ ᱦᱚᱪᱚᱜ ᱟᱵᱚᱱ, ᱩᱱᱠᱩ ᱚᱱᱟ ᱥᱩᱡᱳᱜᱽ ᱜᱮᱠᱚ ᱯᱟᱱᱛᱮᱭᱟ᱾ ᱱᱩᱠᱩ ᱛᱤᱱ ᱡᱚᱠᱷᱚᱱ ᱟᱠᱚᱣᱟᱜ ᱤᱭᱩᱱᱤᱴ ᱨᱟᱹᱯᱩᱫᱚᱜ ᱠᱟᱱᱟ, ᱤᱱᱟᱹ ᱚᱠᱛᱚ ᱨᱮᱠᱚ ᱦᱤᱡᱩᱜᱼᱟ, ᱥᱟᱢᱵᱟᱣ ᱠᱚᱣᱟ ᱠᱚ᱾ ᱛᱚ ᱚᱱᱟ ᱤᱭᱩᱱᱤᱴ ᱟᱞᱚᱵᱚᱱ ᱨᱟᱹᱯᱩᱫ ᱢᱟ᱾ ᱡᱩᱫᱤ ᱦᱚᱸ ᱤᱱ ᱦᱤᱞᱳᱜ ᱫᱚ ᱨᱮᱸᱜᱮᱡ ᱛᱮᱵᱚᱱ ᱪᱟᱞᱟᱜᱼᱟ, ᱵᱟᱠᱷᱟᱡ ᱫᱚ ᱡᱚᱢ ᱵᱤ ᱠᱟᱛᱮᱫ ᱵᱚᱱ ᱩᱰᱩᱠ ᱠᱚᱜᱼᱟ᱾ ᱤᱱᱟᱹ ᱢᱤᱫ ᱫᱤᱱ ᱜᱟᱱ ᱫᱚᱵᱚᱱ ᱛᱟᱦᱮᱸ ᱫᱟᱲᱮᱭᱟᱜ ᱜᱮᱭᱟ᱾ ᱛᱚ ᱚᱱᱠᱟ ᱠᱟᱛᱮᱫ ᱟᱵᱚ ᱡᱩᱫᱤ ᱵᱚᱱ ᱞᱟᱹᱲᱦᱟᱹᱭᱟ, ᱛᱚᱵᱮ ᱫᱚᱵᱚᱱ ᱡᱤᱛᱠᱟᱹᱨ ᱫᱟᱲᱮᱭᱟᱜᱼᱟ᱾ ᱢᱮᱱᱫᱚ ᱛᱟᱦᱮᱸᱭᱮᱱᱟᱵᱚᱱ ᱮᱵᱮᱞᱮᱵᱚᱞ ᱥᱟᱨᱟ ᱜᱷᱟᱹᱲᱤ᱾ ᱤᱱᱟᱹ ᱯᱚᱨᱮ ᱡᱩᱫᱤ ᱦᱚᱸ ᱯᱩᱞᱤᱥ ᱠᱚ ᱦᱤᱡᱩᱜ ᱠᱟᱱᱟ, ᱡᱟᱦᱟᱸ ᱛᱤᱱᱟᱹᱜ ᱜᱮᱠᱚ ᱦᱤᱡᱩᱜ ᱠᱟᱱᱟ, ᱡᱟᱦᱟᱸ ᱫᱷᱟᱹᱵᱤᱡ ᱠᱚ ᱦᱮᱡ ᱮᱱᱟ, ᱤᱱᱟᱹ ᱯᱚᱨᱮ ᱚᱠᱟ ᱥᱮᱱ ᱛᱮᱠᱚ ᱦᱮᱡ ᱮᱱᱟ, ᱚᱱᱛᱮᱱᱟᱜ ᱦᱚᱨ ᱵᱚᱱ ᱵᱚᱱᱫ ᱜᱚᱫ ᱠᱟᱜᱼᱟ᱾ ᱢᱟ, ᱚᱠᱟ ᱥᱮᱱ ᱛᱮᱢ ᱨᱩᱣᱟᱹᱲ ᱠᱟᱱᱟ? ᱵᱚᱞᱚ ᱢᱟᱢ ᱵᱚᱞᱚᱭᱮᱱᱟ ᱵᱷᱤᱛᱤᱨ ᱛᱮ, ᱚᱠᱟ ᱥᱮᱱ ᱛᱮᱢ ᱨᱩᱣᱟᱹᱲᱟ? ᱛᱚ ᱱᱚᱜᱼᱚᱭ ᱱᱚᱣᱟ ᱠᱚ ᱠᱟᱹᱴᱤᱡ ᱟᱵᱚ ᱯᱟᱦᱴᱟ ᱛᱮ ᱱᱚᱣᱟ ᱠᱚ ᱧᱮᱞ ᱫᱚᱨᱠᱟᱨᱚᱜ ᱠᱟᱱᱟ᱾ ᱤᱱᱟᱹ ᱠᱷᱟᱱ ᱫᱚ ᱟᱵᱚᱨᱮᱱ ᱦᱚᱲ ᱡᱩᱫᱤ ᱠᱚ ᱥᱟᱢᱵᱟᱣ ᱠᱚᱣᱟ, ᱮᱱᱛᱮ ᱨᱮᱦᱚᱸ ᱵᱟᱠᱚ ᱤᱫᱤ ᱫᱟᱲᱮᱭᱟᱠᱚᱣᱟ᱾ ᱚᱠᱟ ᱥᱮᱱ ᱛᱮᱢ ᱤᱫᱤᱭᱟ? ᱞᱚᱜᱚᱱ ᱟᱬᱜᱚᱭ ᱢᱮ, ᱵᱟᱠᱷᱟᱡ ᱱᱚᱣᱟ ᱞᱮ ᱟᱛᱟᱨᱟᱜ ᱠᱟᱱᱟ, ᱵᱟᱠᱷᱟᱡ ᱟᱨ ᱪᱮᱫ ᱞᱮ ᱪᱤᱠᱟᱹᱭᱮᱫᱼᱟ? ᱟᱞᱮᱭᱟᱜ ᱦᱚᱸ ᱢᱮᱱᱟᱜ ᱠᱟᱜᱼᱟ, ᱢᱟᱫ ᱴᱷᱮᱸᱜᱟ ᱠᱚ, ᱠᱟᱹᱯᱤ ᱠᱚ, ᱛᱟᱨᱣᱟᱲᱤ ᱠᱚ, ᱵᱤᱱᱴᱷᱤ, ᱫᱟᱹᱣᱞᱤ, ᱠᱟᱹᱴᱨᱤ, ᱡᱷᱚᱛᱚᱱᱟᱜ ᱢᱮᱱᱟᱜ ᱠᱟᱜᱼᱟ᱾ ᱚᱱᱮ ᱩᱱ ᱡᱚᱠᱷᱚᱱ ᱟᱵᱚᱣᱟᱜ ᱡᱤᱱᱤᱥ ᱠᱟᱹᱢᱤ ᱨᱮ ᱞᱟᱜᱟᱜᱼᱟ᱾ ᱩᱱ ᱡᱚᱠᱷᱚᱱ ᱚᱠᱟ ᱠᱚ ᱤᱫᱤ ᱠᱟᱛᱮ ᱵᱚᱱ ᱫᱚᱦᱚ ᱠᱟᱜᱼᱟ, ᱚᱱᱟ ᱠᱚᱵᱚᱱ ᱩᱰᱩᱠᱟ ᱩᱱ ᱡᱚᱠᱷᱚᱱ᱾ ᱛᱚ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱥᱤᱥᱴᱮᱢᱮᱴᱤᱠ ᱣᱮ ᱛᱮᱵᱚᱱ ᱪᱟᱞᱟᱜᱼᱟ, ᱵᱮᱥ ᱛᱮᱜᱮ ᱵᱚᱱ ᱪᱟᱞᱟᱜᱼᱟ, ᱚᱦᱤᱝᱥᱟ ᱛᱮᱵᱚᱱ ᱫᱷᱚᱨᱢᱚ ᱜᱷᱚᱴᱟᱣ, ᱚᱱᱟ ᱠᱚᱫᱚ ᱴᱷᱤᱠ ᱜᱮᱭᱟ, ᱢᱮᱱᱠᱷᱟᱱ ᱡᱟᱦᱟᱸ ᱞᱮᱠᱟ ᱯᱞᱟᱱ ᱮ ᱢᱮᱱᱟᱜᱼᱟ, ᱯᱞᱟᱱ ᱵᱤ ᱦᱚᱸ ᱫᱚᱦᱚ ᱫᱚᱨᱠᱟᱨ᱾ ᱡᱟᱦᱟᱸ ᱞᱮᱠᱟ ᱥᱟᱠᱥᱮᱥ ᱢᱮᱱᱟᱜᱼᱟ, ᱯᱷᱮᱞᱤᱭᱚᱨ ᱦᱚᱸ ᱢᱮᱱᱟᱜ ᱠᱟᱜ ᱜᱮᱭᱟ᱾ ᱥᱟᱠᱥᱮᱥ ᱠᱷᱟᱹᱞᱤ ᱩᱭᱦᱟᱹᱨ ᱠᱟᱛᱮ ᱛᱟᱲᱟᱢ ᱞᱮᱠᱷᱟᱱ ᱫᱚ ᱵᱟᱝ ᱜᱟᱱᱚᱜᱼᱟ᱾ ᱟᱵᱚ ᱵᱚᱱ ᱩᱭᱦᱟᱹᱨᱟ, ᱡᱩᱫᱤ ᱞᱮ ᱥᱟᱠᱥᱮᱥ ᱮᱱᱟ, ᱵᱮᱥ ᱮᱱᱟ, ᱡᱩᱫᱤ ᱞᱮ ᱯᱷᱮᱞᱤᱭᱚᱨ ᱮᱱᱟ, ᱪᱮᱫ ᱪᱤᱠᱟᱹᱜᱼᱟ? ᱚᱱᱟ ᱵᱟᱠᱷᱨᱟ ᱥᱟᱯᱲᱟᱣ ᱠᱟᱛᱮ ᱛᱟᱦᱮᱸ ᱦᱩᱭᱩᱜᱼᱟ᱾ ᱟᱨ ᱵᱟᱠᱷᱟᱱ ᱫᱚ ᱱᱚᱜᱼᱚ ᱱᱚᱝᱠᱟ ᱦᱚᱨᱚᱵᱚᱨᱚ ᱨᱮᱜᱮ ᱵᱚᱱ ᱛᱟᱦᱮᱱᱟ᱾ ᱛᱚ ᱱᱚᱜᱼᱚ ᱱᱚᱝᱠᱟ ᱠᱟᱛᱷᱟ ᱡᱟᱦᱟᱸᱧ ᱩᱭᱦᱟᱹᱨ ᱧᱟᱢ ᱠᱮᱜᱼᱟ, ᱱᱚᱣᱟ ᱵᱷᱤᱰᱤᱭᱳ ᱨᱮ ᱦᱟᱸᱜ ᱤᱧ ᱞᱟᱹᱭ ᱠᱮᱜᱼᱟ᱾ ᱟᱨ ᱩᱭᱦᱟᱹᱨ ᱛᱟᱵᱚᱱ ᱯᱮ, ᱛᱮᱦᱮᱧ ᱫᱚ ᱦᱟᱸᱜ ᱢᱚᱭᱩᱨᱵᱷᱚᱸᱡᱽ ᱵᱚᱱᱫ, ᱟᱨ ᱛᱮᱦᱮᱧ ᱯᱩᱨᱟᱹ ᱜᱷᱚᱢᱟᱜᱷᱚᱴ ᱞᱟᱹᱲᱦᱟᱹᱭ ᱦᱟᱸᱜ ᱪᱟᱹᱞᱩᱜᱼᱟ᱾ ᱢᱤᱫ ᱥᱮᱱ ᱛᱮᱫᱚ ᱞᱟᱹᱭ ᱜᱟᱱᱚᱜᱼᱟ ᱞᱟᱹᱲᱦᱟᱹᱭ ᱜᱮ ᱦᱟᱸᱜ, ᱚᱱᱟ ᱫᱚ ᱞᱟᱹᱲᱦᱟᱹᱭ ᱠᱟᱱ ᱜᱮᱭᱟ᱾ ᱨᱟᱭᱨᱚᱝᱯᱩᱨ ᱢᱟᱱᱮ ᱵᱟᱵᱚᱱ ᱜᱷᱟᱴᱤ ᱯᱩᱨᱟᱹ ᱵᱚᱱᱫ ᱰᱟᱠᱨᱟ, ᱢᱚᱭᱩᱨᱵᱷᱚᱸᱡᱽ ᱯᱩᱨᱟᱹ ᱵᱚᱱᱫ ᱰᱟᱠᱨᱟ᱾ ᱚᱱᱟ ᱠᱷᱟᱹᱛᱤᱨ ᱫᱚᱢᱮᱞ ᱫᱚᱢᱮᱞ ᱟᱹᱫᱤᱵᱟᱹᱥᱤ ᱦᱚᱲ ᱠᱚ ᱥᱮᱛᱟᱜ ᱟᱠᱟᱱ ᱨᱮᱜᱮ ᱫᱮᱞᱟ ᱵᱚᱱ ᱟᱨ ᱱᱚᱣᱟ ᱞᱟᱹᱲᱦᱟᱹᱭ ᱨᱮᱵᱚᱱ ᱥᱟᱹᱢᱤᱞᱚᱜ ᱢᱟ᱾ ᱟᱵᱚ ᱡᱟᱦᱟᱸᱭ ᱯᱤᱲᱤᱛ ᱢᱮᱱᱟᱭ ᱠᱟᱫᱮᱭᱟ, ᱡᱟᱦᱟᱸᱭ ᱪᱮᱛᱟᱱ ᱨᱮ ᱱᱟᱦᱟᱪᱟᱨ ᱦᱩᱭ ᱟᱠᱟᱱᱟ, ᱩᱱᱤ ᱱᱮᱭᱟᱭ ᱵᱚᱱ ᱮᱢᱟᱭᱟ᱾ ᱟᱨ ᱡᱟᱦᱟᱸᱭ ᱟᱵᱚᱨᱮᱱ ᱱᱤᱨᱤᱦᱚ ᱟᱹᱫᱤᱵᱟᱹᱥᱤ ᱦᱚᱲ ᱠᱚ ᱤᱫᱤ ᱠᱟᱜ ᱠᱚᱣᱟ, ᱩᱱᱠᱩ ᱦᱚᱸ ᱵᱤᱱᱟᱹ ᱫᱚᱯᱷᱟ ᱛᱮ ᱡᱮᱢᱚᱱ ᱟᱲᱟᱜ ᱦᱩᱭ ᱟᱠᱚ ᱢᱟ ᱱᱩᱠᱩ ᱯᱨᱚᱥᱟᱥᱚᱱ᱾ ᱟᱵᱚᱣᱟᱜ ᱠᱟᱛᱷᱟ ᱫᱚᱦᱚ ᱛᱮ ᱦᱩᱭ ᱟᱠᱚᱣᱟ, ᱟᱨ ᱵᱟᱝᱠᱷᱟᱱ ᱢᱟ ᱥᱮᱸᱜᱮᱞ ᱡᱩᱞᱩᱜᱼᱟ᱾ ᱥᱤᱫᱷᱟᱹ ᱠᱟᱛᱷᱟ, ᱥᱟᱯᱲᱟᱣ ᱠᱟᱛᱮᱫ ᱵᱚᱱ ᱪᱟᱞᱟᱣ ᱠᱚᱜᱼᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱱᱚᱛᱮ ᱨᱤᱧ ᱢᱩᱪᱟᱹᱫᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾